ᱳᱢ ᱥᱟᱱᱛᱤ᱾ 26/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱩᱱ ᱜᱮᱭᱟᱱ ᱨᱤᱱᱤᱡ ᱫᱟᱨᱦᱟ ᱡᱤᱣᱤ ᱟᱯᱟᱛ ᱯᱟᱨᱚᱢ ᱫᱷᱟᱢ ᱠᱷᱚᱱ ᱱᱤᱛ ᱫᱷᱟᱹᱨᱛᱤ ᱯᱩᱨᱤ ᱨᱮ ᱦᱮᱡ ᱠᱟᱛᱮ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱚᱢᱨᱤᱛ ᱵᱮᱲᱟ ᱨᱮᱱᱟᱜ ᱥᱟᱱᱛᱤ ᱥᱩᱫᱽᱫᱷᱚ ᱦᱚᱭ ᱦᱤᱸᱥᱤᱫ ᱨᱮ ᱟᱢ ᱫᱚ ᱦᱚᱲᱢᱚ ᱨᱮᱱᱟᱜ ᱡᱷᱚᱛᱚᱣᱟᱜ ᱦᱤᱲᱤᱧ ᱠᱟᱛᱮ ᱤᱧ ᱜᱮ ᱩᱭᱦᱟᱹᱨ ᱤᱧ ᱢᱮ᱾ ᱩᱱ ᱚᱠᱛᱚ ᱜᱮ ᱩᱭᱦᱟᱹᱨ ᱟᱹᱰᱤᱜᱟᱱ ᱱᱟᱯᱟᱭ ᱛᱟᱦᱮᱱᱟ᱾ ᱫᱩᱞᱟᱹᱲ ᱵᱮᱴᱟ, ᱚᱢᱨᱤᱛ ᱵᱮᱲᱟ ᱨᱮᱱᱟᱜ ᱥᱟᱱᱛᱤ ᱥᱩᱫᱽᱫᱷᱚ ᱦᱚᱭ ᱦᱤᱸᱥᱤᱫ ᱨᱮ ᱟᱢ ᱫᱚ ᱦᱚᱲᱢᱚ ᱨᱮᱱᱟᱜ ᱡᱷᱚᱛᱚᱣᱟᱜ ᱦᱤᱲᱤᱧ ᱠᱟᱛᱮ ᱤᱧ ᱜᱮ ᱩᱭᱦᱟᱹᱨᱤᱧ ᱢᱮ᱾ ᱩᱱ ᱚᱠᱛᱚ ᱜᱮ ᱩᱭᱦᱟᱹᱨ ᱟᱹᱰᱤᱜᱟᱱ ᱱᱟᱯᱟᱭ ᱛᱟᱦᱮᱱᱟ᱾ ᱠᱩᱠᱞᱤ, ᱵᱟᱵᱟᱦᱟᱜ ᱫᱟᱲᱮ ᱧᱟᱢ ᱡᱚᱝ ᱞᱟᱹᱜᱤᱫ ᱛᱮ ᱟᱯᱮ ᱜᱤᱫᱟᱹᱨ ᱠᱚ ᱡᱷᱚᱛᱚ ᱠᱷᱚᱱᱟᱜ ᱵᱩᱜᱮ ᱠᱟᱹᱢᱤ ᱚᱠᱟᱴᱟᱜ ᱯᱮ ᱠᱚᱨᱟᱣᱮᱫᱼᱟ? ᱵᱟᱵᱟᱦᱟᱜ ᱫᱟᱲᱮ ᱧᱟᱢ ᱡᱚᱝ ᱞᱟᱹᱜᱤᱫ ᱛᱮ ᱟᱯᱮ ᱜᱤᱫᱟᱹᱨ ᱠᱚ ᱡᱷᱚᱛᱚ ᱠᱷᱚᱱᱟᱜ ᱵᱩᱜᱮ ᱠᱟᱹᱢᱤ ᱚᱠᱟᱴᱟᱜ ᱯᱮ ᱠᱚᱨᱟᱣᱮᱫᱼᱟ? ᱛᱮᱞᱟ, ᱡᱷᱚᱛᱚ ᱠᱷᱚᱱᱟᱜ ᱱᱟᱯᱟᱭ ᱠᱟᱹᱢᱤ ᱠᱟᱱᱟ ᱵᱟᱵᱟ ᱨᱮ ᱟᱢᱟᱜ ᱡᱷᱚᱛᱚᱣᱟᱜ ᱦᱚᱲᱢᱚ, ᱢᱚᱱᱮ, ᱫᱷᱚᱱ ᱥᱚᱢᱯᱚᱛᱛᱤ ᱡᱷᱚᱛᱚᱣᱟᱜ ᱥᱚᱯᱚᱨᱚᱫ ᱠᱟᱜ ᱢᱮ᱾ ᱡᱚᱠᱷᱮᱡ ᱜᱮ ᱟᱢ ᱡᱷᱚᱛᱚᱣᱟᱜ ᱮᱢ ᱥᱚᱯᱚᱨᱚᱫ ᱠᱟᱜᱼᱟ, ᱛᱚ ᱩᱱᱜᱮ ᱵᱟᱵᱟ ᱫᱚ ᱟᱢᱮ ᱨᱩᱣᱟᱹᱲᱟᱢᱟ ᱟᱛᱷᱟᱢ ᱫᱟᱲᱮ, ᱡᱟᱦᱟᱸᱛᱮ ᱟᱢᱟᱜ ᱜᱚᱴᱟ ᱡᱮᱜᱮᱛ ᱨᱮ ᱥᱩᱠ ᱥᱟᱱᱛᱤ ᱨᱮᱱᱟᱜ ᱟᱛᱷᱟᱢ ᱥᱚᱦᱟᱜᱟᱛᱮᱢ ᱨᱟᱡᱽ ᱫᱟᱲᱮᱭᱟᱜᱼᱟ᱾ ᱫᱚᱥᱟᱨ ᱠᱩᱠᱞᱤ, ᱵᱟᱵᱟ ᱫᱚ ᱚᱠᱟᱴᱟᱜ ᱥᱮᱵᱟ ᱜᱤᱫᱟᱹᱨ ᱠᱚᱭ ᱥᱮᱪᱮᱫ ᱟᱠᱟᱣᱟᱫ ᱠᱚᱣᱟ, ᱡᱟᱦᱟᱸ ᱫᱚ ᱚᱠᱚᱭ ᱢᱟᱹᱱᱢᱤ ᱦᱚᱸ ᱵᱟᱝ ᱠᱚ ᱥᱮᱪᱮᱫ ᱫᱟᱲᱮᱭᱟᱠᱚᱣᱟ? ᱵᱟᱵᱟ ᱫᱚ ᱚᱠᱟᱴᱟᱜ ᱥᱮᱵᱟ ᱜᱤᱫᱟᱹᱨ ᱠᱚᱭ ᱥᱮᱪᱮᱫ ᱟᱠᱟᱣᱟᱫ ᱠᱚᱣᱟ, ᱡᱟᱦᱟᱸ ᱫᱚ ᱚᱠᱚᱭ ᱢᱟᱹᱱᱢᱤ ᱦᱚᱸ ᱵᱟᱝ ᱠᱚ ᱥᱮᱪᱮᱫ ᱫᱟᱲᱮᱭᱟᱠᱚᱣᱟ? ᱛᱮᱞᱟ, ᱡᱤᱣᱤ ᱥᱮᱵᱟ᱾ ᱟᱯᱮ ᱡᱤᱣᱤ ᱠᱚ ᱵᱟᱹᱲᱤᱡ ᱨᱮᱱᱟᱜ ᱟᱡᱟᱨ ᱠᱷᱚᱱᱟᱜ ᱫᱩᱜ ᱞᱟᱹᱜᱤᱫ ᱛᱮ ᱜᱮᱭᱟᱱ ᱨᱮᱱᱟᱜ ᱤᱱᱡᱮᱠᱥᱮᱱ ᱯᱮ ᱮᱢᱟ ᱠᱚᱣᱟ᱾ ᱟᱯᱮ ᱫᱚ ᱠᱟᱱᱟ ᱯᱮ ᱡᱤᱣᱤ ᱥᱟᱶᱛᱟ ᱥᱩᱥᱟᱹᱨᱤᱭᱟᱹ᱾ ᱢᱟᱹᱱᱢᱤ ᱫᱚ ᱦᱚᱲᱢᱚ ᱨᱮᱱᱟᱜ ᱠᱚ ᱵᱮᱯᱟᱨᱟ, ᱢᱮᱱᱠᱷᱟᱱ ᱜᱮᱭᱟᱱ ᱤᱱᱡᱮᱠᱥᱟᱱ ᱮᱢ ᱠᱟᱛᱮ ᱡᱤᱣᱤ ᱠᱚᱫᱚ ᱡᱩᱞᱩᱜ ᱛᱟᱨᱟᱥ ᱵᱟᱹᱛᱤ ᱵᱟᱝ ᱠᱚ ᱵᱮᱱᱟᱣ ᱫᱟᱲᱮᱭᱟᱠᱚᱣᱟ᱾ ᱱᱚᱣᱟ ᱥᱮᱵᱟ ᱜᱮ ᱵᱟᱵᱟ ᱫᱚ ᱟᱡ ᱨᱮᱱ ᱜᱤᱫᱟᱹᱨ ᱠᱚᱭ ᱥᱮᱪᱮᱫ ᱟᱠᱟᱣᱟᱫ ᱠᱚᱣᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱱᱤᱛ ᱜᱟᱭᱟᱱ ᱢᱩᱪᱟᱹᱫᱚᱜ ᱠᱟᱱᱟ᱾ ᱟᱞᱮ ᱫᱚ ᱟᱞᱮᱭᱟᱜ ᱥᱤᱵᱤᱞ ᱚᱲᱟᱜ ᱛᱮᱞᱮ ᱪᱟᱞᱟᱜ ᱠᱟᱱᱟ᱾ ᱱᱚᱣᱟ ᱩᱭᱦᱟᱹᱨ ᱛᱮ ᱠᱩᱥᱤ ᱨᱮᱱᱟᱜ ᱮᱞᱟᱝ ᱡᱚᱛᱷᱟᱛ ᱪᱟᱲᱦᱟᱣ ᱛᱟᱦᱮᱱ ᱢᱟ᱾ ᱱᱤᱛ ᱜᱟᱭᱟᱱ ᱢᱩᱪᱟᱹᱫᱚᱜ ᱠᱟᱱᱟ᱾ ᱟᱞᱮ ᱫᱚ ᱟᱞᱮᱭᱟᱜ ᱥᱤᱵᱤᱞ ᱚᱲᱟᱜ ᱛᱮᱞᱮ ᱪᱟᱞᱟᱜ ᱠᱟᱱᱟ᱾ ᱱᱚᱣᱟ ᱩᱭᱦᱟᱹᱨ ᱛᱮ ᱠᱩᱥᱤ ᱨᱮᱱᱟᱜ ᱮᱞᱟᱝ ᱡᱚᱛᱷᱟᱛ ᱪᱟᱲᱦᱟᱣ ᱛᱟᱦᱮᱱ ᱢᱟ᱾ ᱫᱚᱥᱟᱨ, ᱯᱩᱭᱞᱩ ᱠᱷᱚᱱᱟᱜ ᱯᱩᱭᱞᱩ ᱠᱟᱛᱮ ᱱᱚᱣᱟ ᱢᱩᱪᱟᱹᱫ ᱡᱚᱱᱚᱢ ᱨᱮ ᱵᱟᱵᱟ ᱜᱮ ᱥᱩᱫᱷᱚᱛᱟ ᱨᱮᱱᱟᱜ ᱜᱚᱲᱚ ᱮᱢᱟᱭ ᱦᱩᱭᱩᱜᱼᱟ᱾ ᱦᱚᱲᱢᱚ, ᱢᱚᱱᱮ, ᱫᱷᱚᱱ ᱥᱚᱢᱯᱚᱛᱛᱤ ᱛᱮ ᱵᱷᱟᱨᱚᱛ ᱫᱚ ᱥᱚᱨᱚᱜᱽ ᱵᱮᱱᱟᱣ ᱨᱮᱱᱟᱜ ᱥᱮᱵᱟ ᱨᱮ ᱞᱟᱜᱟᱣ ᱦᱩᱭᱩᱜᱼᱟ᱾ ᱛᱷᱩᱢ, ᱡᱷᱚᱛᱚ ᱞᱮᱠᱟᱱ ᱢᱟᱨᱮ ᱠᱷᱟᱛᱟ ᱨᱮᱱᱟᱜ ᱩᱭᱦᱟᱹᱨ ᱟᱨ ᱠᱟᱹᱢᱤ ᱦᱚᱨᱟ ᱨᱩᱯ ᱨᱮᱱᱟᱜ ᱦᱚᱸ ᱢᱩᱪᱟᱹᱫ ᱠᱟᱜ ᱟᱹᱱᱤᱡ ᱚᱱᱛᱚᱨ ᱥᱟᱢᱟᱝ ᱟᱹᱱᱤᱡ ᱵᱷᱟᱹᱵᱤᱜ ᱢᱮ᱾ ᱡᱷᱚᱛᱚ ᱞᱮᱠᱟᱱ ᱢᱟᱨᱮ ᱠᱷᱟᱛᱟ ᱨᱮᱱᱟᱜ ᱩᱱᱩᱭᱦᱟᱹᱨ ᱟᱨ ᱠᱟᱹᱢᱤ ᱦᱚᱨᱟ ᱨᱩᱯ ᱨᱮᱱᱟᱜ ᱦᱚᱸ ᱢᱩᱪᱟᱹᱫ ᱠᱟᱜ ᱟᱹᱱᱤᱡ, ᱚᱱᱛᱚᱨ ᱥᱟᱢᱟᱝ ᱟᱹᱱᱤᱡ ᱵᱷᱟᱹᱵᱤᱜ ᱢᱮ᱾ ᱵᱟᱵᱟ ᱫᱟᱫᱟ ᱛᱟᱹᱠᱤᱱ ᱜᱤᱫᱟᱹᱨ ᱠᱚᱣᱟᱜ ᱡᱷᱚᱛᱚ ᱫᱷᱩᱲᱤ ᱢᱟᱹᱭᱞᱟᱹ ᱠᱷᱚᱱᱟᱜ ᱥᱟᱯᱷᱟ ᱧᱮᱞ ᱠᱤᱱ ᱠᱷᱚᱡᱚᱜ ᱠᱟᱱᱟ᱾ ᱱᱟᱥᱮ ᱦᱚᱸ ᱢᱟᱨᱮ ᱠᱷᱟᱛᱟ, ᱢᱮᱱᱮᱫ ᱵᱟᱦᱨᱮ ᱠᱚ ᱨᱮᱱᱟᱜ ᱠᱷᱟᱛᱟ, ᱩᱱᱩᱭᱦᱟᱹᱨ ᱟᱨ ᱵᱟᱝ ᱠᱟᱹᱢᱤ ᱦᱚᱨᱟ ᱨᱩᱯ ᱦᱚᱸ ᱟᱞᱚ ᱛᱟᱦᱮᱸ ᱜᱚᱫᱚᱜ᱾ ᱡᱚᱛᱷᱟᱛ ᱥᱟᱱᱟᱢ ᱛᱚᱯᱚᱞ ᱠᱷᱚᱱᱟᱜ ᱫᱩᱜ ᱟᱨ ᱥᱮᱞᱮᱫ ᱨᱮ ᱛᱟᱦᱮᱱ, ᱱᱚᱣᱟ ᱜᱮ ᱚᱱᱛᱚᱨ ᱥᱟᱢᱟᱝ ᱠᱚ ᱢᱮᱛᱟᱜᱼᱟ᱾ ᱚᱱᱟᱛᱮ ᱥᱮᱵᱟ ᱟᱹᱰᱤᱜᱟᱱ ᱠᱚᱨᱟᱣ ᱯᱮ, ᱢᱮᱱᱠᱷᱟᱱ ᱵᱟᱦᱨᱮ ᱥᱟᱢᱟᱝ ᱠᱟᱛᱮ ᱫᱚ ᱵᱟᱝ, ᱚᱱᱛᱚᱨ ᱥᱟᱢᱟᱝ ᱟᱹᱱᱤᱡ ᱵᱮᱱᱟᱣ ᱠᱟᱛᱮ ᱠᱚᱨᱟᱣ ᱯᱮ᱾ ᱚᱱᱛᱚᱨ ᱥᱟᱢᱟᱝ ᱟᱹᱱᱤᱡᱟᱜ ᱛᱟᱨᱟᱥ ᱛᱟᱞᱟᱛᱮ ᱵᱟᱵᱟᱦᱟᱜ ᱧᱩᱛᱩᱢ ᱜᱚᱴᱟ ᱜᱮ ᱤᱫᱤ ᱥᱮᱴᱮᱨ ᱯᱮ᱾ ᱡᱤᱣᱤ ᱠᱚ ᱵᱟᱵᱟ ᱨᱮᱱ ᱠᱚ ᱵᱮᱱᱟᱣ, ᱱᱚᱝᱠᱟᱱ ᱠᱩᱥᱤ ᱪᱤᱱ ᱵᱮᱱᱟᱣ ᱠᱚᱯᱮ᱾ ᱡᱤᱣᱤ ᱠᱚ ᱵᱟᱵᱟ ᱨᱮᱱ ᱠᱚ ᱵᱮᱱᱟᱣ, ᱱᱚᱝᱠᱟᱱ ᱠᱩᱥᱤ ᱪᱤᱱ ᱵᱮᱱᱟᱣ ᱠᱚᱯᱮ᱾ ᱦᱤᱛᱞᱟᱹᱭ, ᱟᱢᱟᱜ ᱯᱟᱞᱴᱟᱣ ᱛᱟᱞᱟᱛᱮ ᱩᱭᱦᱟᱹᱨ, ᱨᱚᱲ, ᱛᱚᱯᱚᱞ, ᱥᱟᱹᱜᱟᱹᱭ ᱨᱮ ᱡᱤᱛᱠᱟᱹᱨ ᱧᱟᱢ ᱜᱮ ᱡᱤᱛᱠᱟᱹᱨᱤᱭᱟᱹ ᱪᱤᱛᱟᱹᱨ ᱵᱮᱱᱟᱣ ᱢᱮ᱾ ᱟᱢᱟᱜ ᱯᱟᱞᱴᱟᱣ ᱛᱟᱞᱟᱛᱮ ᱩᱭᱦᱟᱹᱨ, ᱨᱚᱲ, ᱛᱚᱯᱚᱞ, ᱥᱟᱹᱜᱟᱹᱭ ᱨᱮ ᱡᱤᱛᱠᱟᱹᱨ ᱧᱟᱢ ᱜᱮ ᱡᱤᱛᱠᱟᱹᱨᱤᱭᱟᱹ ᱪᱤᱛᱟᱹᱨ ᱵᱮᱱᱟᱣ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾